ᱦᱮᱞᱳ ᱜᱟᱛᱮ ᱠᱚ, ᱥᱟᱱᱟᱢ ᱠᱚ ᱡᱚᱦᱟᱨ᱾ ᱛᱚ ᱜᱟᱛᱮ ᱠᱚ, ᱛᱮᱦᱮᱧ ᱫᱚ ᱱᱚᱜᱼᱚᱭ ᱞᱟᱝ ᱱᱚᱣᱟ ᱵᱳᱞᱮᱨᱳ ᱜᱟᱹᱰᱤ, ᱱᱚᱣᱟ ᱨᱮᱱᱟᱜ ᱢᱳᱵᱤᱞ ᱤᱧ ᱵᱚᱫᱚᱞ ᱮᱫᱟ᱾ ᱟᱨ ᱛᱟᱨᱯᱚᱨᱮ ᱜᱮ ᱢᱳᱵᱤᱞ ᱱᱚᱣᱟ ᱨᱮ ᱠᱚᱢ ᱟᱠᱟᱱᱟ, ᱦᱟᱯ ᱤᱧᱡᱤᱱ ᱦᱮᱡ ᱟᱠᱟᱱᱟ ᱢᱳᱵᱤᱞ ᱴᱟᱜ᱾ ᱚᱱᱟ ᱢᱳᱵᱤᱞ ᱴᱟᱜ ᱫᱚ ᱪᱮᱧᱡᱽ ᱦᱩᱭᱩᱜᱼᱟ, ᱰᱨᱮᱱ ᱠᱟᱜ ᱦᱩᱭᱩᱜᱼᱟ᱾ ᱤᱥᱠᱮ ᱵᱟᱫᱽ ᱱᱚᱜᱼᱚ ᱱᱚᱣᱟ ᱜᱟᱢᱞᱟ ᱨᱤᱧ ᱟᱛᱟᱝᱟ, ᱱᱚᱰᱮ ᱜᱟᱢᱞᱟᱧ ᱫᱚᱦᱚ ᱟᱠᱟᱫᱟ᱾ ᱟᱨ ᱛᱟᱨᱯᱚᱨ ᱱᱚᱣᱟ ᱴᱷᱮᱡ ᱠᱷᱚᱱᱟᱜ ᱤᱧ ᱮᱢᱟᱜᱼᱟ ᱢᱳᱵᱤᱞ ᱫᱚ ᱱᱟᱣᱟᱱᱟᱜ᱾ ᱟᱨ ᱢᱳᱵᱤᱞ ᱫᱚ ᱟᱹᱰᱤ ᱫᱤᱱ ᱨᱮᱜᱮ ᱢᱟᱱᱮ ᱤᱭᱟᱹᱣ ᱠᱟᱱᱟ, ᱞᱟᱹᱴᱷᱤ ᱪᱩᱠᱟᱹᱣ ᱠᱟᱱᱟ, ᱞᱟᱴᱚᱯ ᱞᱟᱴᱚᱯ ᱪᱩᱠᱟᱹᱣ ᱠᱟᱱᱟ᱾ ᱚᱱᱟ ᱠᱷᱟᱹᱛᱤᱨ ᱛᱮ ᱵᱚᱫᱚᱞ ᱡᱟᱹᱨᱩᱨᱤ ᱠᱟᱱᱟ᱾ ᱟᱨ 7-8 ᱦᱟᱡᱟᱨ ᱪᱟᱞᱟᱣ ᱨᱮᱱᱟᱜ ᱮᱢᱟᱫᱤᱧ ᱛᱟᱦᱮᱱᱟ ᱠᱮᱯᱟᱥᱤᱴᱤ, ᱞᱮᱠᱤᱱ ᱛᱤᱱᱟᱹᱜ ᱪᱚᱝ ᱪᱟᱞᱟᱣ ᱞᱮᱱᱟ ᱚᱱᱟ ᱚᱠᱚᱭ ᱠᱟᱣᱩᱱᱴᱤᱝ ᱫᱟ, ᱚᱱᱟ ᱠᱷᱟᱹᱛᱤᱨ ᱵᱟᱹᱧ ᱠᱟᱣᱩᱱᱴᱤᱝ ᱞᱮᱫ ᱛᱮ ᱵᱚᱫᱚᱞ ᱠᱟᱜ ᱠᱟᱹᱱᱟᱹᱧ᱾ ᱧᱮᱞ ᱫᱟᱹᱧ ᱢᱳᱵᱤᱞ ᱦᱚᱸ ᱠᱚᱢ ᱟᱠᱟᱱᱟ, ᱯᱞᱟᱥ ᱨᱮ ᱢᱳᱵᱤᱞ ᱨᱮᱭᱟᱜ ᱮᱡᱽ ᱢᱟᱱᱮ ᱮᱠᱥᱯᱟᱭᱟᱨ ᱟᱠᱟᱱᱟ ᱢᱳᱵᱤᱞ ᱴᱟᱜ ᱦᱚᱸ᱾ ᱛᱚ ᱴᱷᱤᱠ ᱜᱮᱭᱟ ᱜᱟᱛᱮ ᱠᱚ, ᱛᱚ ᱱᱚᱣᱟ ᱨᱮ ᱢᱳᱵᱤᱞ ᱠᱤᱨᱤᱧ ᱨᱮ ᱞᱟᱜᱟᱜ ᱠᱟᱱᱟ 2200 ᱴᱟᱠᱟ, ᱟᱨ ᱯᱷᱤᱞᱴᱟᱨ 200 ᱞᱮᱠᱟ, 2400 ᱴᱟᱠᱟ᱾ ᱟᱨ ᱱᱚᱣᱟ ᱨᱮ ᱢᱳᱵᱤᱞ ᱡᱚᱢ ᱫᱚ 7 ᱞᱤᱴᱟᱨ, 7 ᱞᱤᱴᱟᱨ᱾